ᱨᱮᱵᱚᱱ ᱧᱟᱢ ᱠᱟᱫᱮᱭᱟ ᱥᱟᱵᱚᱝ ᱢᱩᱞᱩᱠ ᱯᱟᱨᱜᱟᱱᱟ ᱢᱤᱴᱷᱩᱱ ᱢᱩᱨᱢᱩ᱾ ᱟᱪᱪᱷᱟ ᱯᱟᱨᱜᱟᱱᱟ ᱵᱟᱵᱟ, ᱛᱮᱦᱮᱧ ᱥᱟᱶᱛᱟ ᱠᱟᱹᱢᱤ ᱠᱷᱟᱹᱛᱤᱨ ᱛᱮᱦᱮᱧ ᱱᱩᱱᱫᱤᱱ ᱡᱮᱞ ᱨᱮᱢ ᱛᱟᱦᱮᱸ ᱠᱟᱱ ᱛᱟᱵᱚᱣᱟ᱾ ᱟᱢ ᱡᱮᱞ ᱨᱮ ᱛᱟᱦᱮᱸ ᱠᱟᱛᱮᱫ ᱚᱠᱟ ᱞᱮᱠᱟᱢ ᱵᱩᱡᱷᱟᱹᱣᱮᱫ ᱛᱟᱦᱮᱸᱫ? ᱪᱮᱫᱟᱜ ᱡᱮᱞ ᱨᱮᱢ ᱛᱟᱦᱮᱱᱟ? ᱱᱚᱣᱟ ᱤᱫᱤ ᱠᱟᱛᱮᱫ ᱡᱩᱫᱤ ᱠᱷᱟᱴᱚ ᱢᱟᱪᱷᱟ ᱛᱮ ᱢᱤᱫ ᱵᱟᱨ ᱠᱟᱛᱷᱟᱢ ᱞᱟᱹᱭ ᱥᱟᱰᱮ ᱟᱞᱮᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱵᱚᱝ ᱢᱩᱞᱩᱠ ᱯᱟᱦᱴᱟ ᱠᱷᱚᱱ ᱥᱟᱱᱟᱢ ᱠᱷᱮᱨᱣᱟᱞ ᱵᱚᱭᱦᱟ ᱠᱚ ᱥᱟᱶᱛᱮ ᱢᱟᱹᱡᱷᱤ ᱵᱟᱵᱟ ᱠᱚ ᱥᱟᱱᱟᱢ ᱠᱚᱜᱮ ᱡᱚᱦᱟᱨ᱾ ᱛᱮᱦᱮᱧ ᱡᱟᱦᱟᱸ ᱥᱟᱶᱛᱟ ᱟᱹᱨᱤ ᱠᱟᱹᱢᱤ ᱠᱷᱟᱹᱛᱤᱨ ᱛᱮᱦᱮᱧ ᱡᱮᱞ 70 ᱫᱤᱱ ᱛᱟᱭᱚᱢ ᱤᱧ ᱚᱰᱚᱝ ᱦᱮᱡ ᱮᱱᱟ, ᱢᱮᱱᱠᱷᱟᱱ ᱚᱱᱟ ᱞᱟᱦᱟ ᱨᱮᱜᱮᱧ ᱚᱰᱚᱝ ᱫᱟᱲᱮ ᱠᱚᱜᱼᱟ᱾ ᱟᱵᱚᱨᱮᱱ ᱠᱤᱪᱷᱩ ᱯᱟᱨᱜᱟᱱᱟ ᱠᱚ ᱨᱟᱡᱽᱟᱹᱨᱤ ᱥᱟᱶ ᱡᱚᱯᱲᱟᱣ ᱠᱟᱛᱮ, ᱪᱚᱠᱨᱟᱱᱛᱚ ᱠᱟᱛᱮ ᱛᱮᱦᱮᱧ ᱡᱮᱞ ᱠᱚ ᱵᱷᱮᱡᱟ ᱞᱤᱫᱤᱧᱟ᱾ ᱢᱮᱱᱠᱷᱟᱱ ᱢᱟᱹᱡᱷᱤ ᱵᱟᱵᱟ ᱠᱚᱣᱟᱜ ᱡᱩᱢᱤᱫ ᱫᱟᱲᱮᱛᱮ ᱛᱮᱦᱮᱧ ᱤᱧ ᱨᱟᱲᱟ ᱫᱩᱜ ᱟᱠᱟᱱᱟ᱾ ᱱᱤᱭᱟᱹ ᱯᱚᱨᱮ ᱟᱢ ᱱᱚᱜᱼᱚᱭ ᱡᱮ ᱥᱟᱶᱛᱟ ᱠᱟᱹᱢᱤ ᱠᱷᱟᱹᱛᱤᱨ ᱛᱮᱦᱮᱧ ᱡᱮᱞ ᱮᱱᱟ, ᱱᱤᱭᱟᱹ ᱯᱚᱨᱮ ᱠᱤ ᱟᱢ ᱥᱟᱶᱛᱟ ᱞᱮᱠᱟ ᱠᱟᱛᱮᱢ ᱠᱟᱹᱢᱤ ᱛᱟᱵᱚᱣᱟ ᱥᱮ ᱟᱢ ᱪᱮᱫ ᱮᱢ ᱩᱭᱦᱟᱹᱨ ᱵᱷᱟᱵᱽᱱᱟ ᱟᱠᱟᱫ ᱛᱟᱵᱚᱱᱟ? ᱛᱤᱱ ᱫᱤᱱ ᱡᱤᱣᱤ ᱛᱟᱦᱮᱱ ᱛᱤᱧᱟ, ᱩᱱ ᱫᱤᱱ ᱫᱚ ᱥᱟᱶᱛᱟ ᱞᱟᱹᱜᱤᱫ ᱫᱚ ᱠᱟᱹᱢᱤ ᱜᱤᱭᱟᱹᱧ᱾ ᱦᱟᱯᱮᱱ ᱫᱤᱱ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱹᱰᱤ ᱟᱭᱢᱟ ᱥᱟᱨᱦᱟᱣ᱾ ᱛᱤᱱ ᱫᱤᱱ ᱡᱤᱣᱤ ᱛᱟᱦᱮᱱ ᱵᱷᱳᱨ ᱥᱟᱶᱛᱟ ᱞᱟᱹᱜᱤᱫ ᱮ ᱠᱟᱹᱢᱤ ᱛᱟᱵᱚᱣᱟ᱾ ᱟᱫᱚ ᱱᱚᱜᱼᱚᱭ ᱡᱮ ᱞᱟᱹᱭᱮᱫ ᱛᱟᱵᱚᱱᱟ ᱡᱮ ᱢᱤᱫᱴᱟᱝ ᱪᱚᱠᱨᱟᱱᱛᱚ ᱠᱟᱛᱮᱫ, ᱨᱟᱡᱽᱟᱹᱨᱤ ᱠᱟᱛᱮᱫ ᱠᱚ ᱡᱮᱞ ᱨᱮᱠᱚ ᱥᱟᱢᱵᱟᱣ ᱢᱮᱭᱟ, ᱛᱟᱭᱚᱢ ᱫᱟᱨᱟᱢ ᱡᱩᱫᱤ ᱠᱚ ᱱᱚᱝᱠᱟ ᱵᱚᱱᱟ, ᱪᱮᱫ ᱵᱚᱱ ᱪᱤᱱᱛᱟᱹ ᱵᱷᱟᱵᱽᱱᱟᱭᱟ? ᱚᱠᱚᱭ ᱠᱚ ᱤᱧ ᱪᱚᱠᱨᱟᱱᱛᱚ ᱟᱠᱟᱫᱤᱧᱟ, ᱚᱱᱟ ᱫᱚ ᱥᱚᱵᱚᱝ ᱢᱩᱞᱩᱠ ᱛᱟᱹᱨᱤ ᱨᱮ ᱜᱟᱞᱢᱟᱨᱟᱣ ᱫᱩᱲᱩᱵ ᱞᱮᱱᱠᱷᱟᱱ, ᱥᱟᱱᱟᱢ ᱯᱚᱥᱪᱤᱢ ᱢᱮᱫᱽᱱᱟᱯᱩᱨ ᱨᱮᱱ ᱢᱟᱹᱡᱷᱤ ᱵᱟᱵᱟ ᱠᱚ, ᱯᱟᱨᱜᱟᱱᱟ ᱠᱚ ᱛᱟᱦᱮᱸ ᱞᱮᱱᱠᱷᱟᱱ ᱚᱸᱰᱮ ᱦᱟᱸᱜ ᱤᱧ ᱞᱟᱹᱭ ᱵᱩᱴᱟᱹᱭᱟ᱾ ᱱᱤᱛᱚᱜ ᱫᱚ ᱵᱟᱹᱧ ᱞᱟᱹᱭᱟ᱾ ᱴᱷᱤᱠ, ᱴᱷᱤᱠ᱾ ᱟᱭᱢᱟ ᱥᱟᱨᱦᱟᱣ ᱥᱚᱵᱚᱝ ᱢᱩᱞᱩᱠ ᱯᱟᱨᱜᱟᱱᱟ ᱵᱟᱵᱟ, ᱟᱹᱰᱤ ᱴᱷᱟᱢ ᱴᱷᱟᱢ᱾